Welcome all to online Gyan Akhada. I am Vikash Murmu. Today we will learn about the name of the days. Online ᱜᱮᱭᱟᱱ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱵᱤᱠᱟᱥ ᱢᱩᱨᱢᱩ᱾ ᱛᱤᱦᱤᱧ ᱫᱚᱵᱚᱱ ᱯᱟᱲᱦᱟᱣᱟ ᱮᱭᱟᱭ ᱢᱟᱦᱟ ᱨᱮᱱᱟᱜ ᱧᱩᱛᱩᱢ᱾ ᱛᱤᱦᱤᱧ ᱫᱚ ᱨᱚᱵᱤᱵᱟᱨ ᱠᱟᱱᱟ, ᱚᱱᱟ ᱫᱚ ᱤᱝᱨᱮᱡᱤ ᱛᱮᱵᱚᱱ ᱢᱮᱱᱟ "It is Sunday today." ᱫᱮᱞᱟ ᱵᱚᱱ ᱧᱮᱞ ᱞᱮᱜᱮ᱾ Let's start. It is Sunday today. ᱚᱱᱠᱟ ᱵᱚᱱ ᱢᱮᱱᱟ, "It is Sunday today." ᱡᱟᱦᱟᱸ ᱥᱮᱱᱴᱮᱱᱥ ᱜᱮᱵᱚᱱ ᱚᱞᱟ, ᱡᱟᱦᱟᱸ ᱠᱟᱛᱷᱟ ᱜᱮᱵᱚᱱ ᱚᱞᱟ, ᱤᱝᱨᱮᱡᱤ ᱨᱮᱭᱟᱜ ᱥᱟᱱᱟᱢ ᱠᱷᱚᱱ ᱯᱩᱭᱞᱩ ᱨᱮ ᱡᱟᱦᱟᱸ ᱟᱠᱷᱚᱨ ᱦᱩᱭᱩᱜᱼᱟ, ᱚᱱᱟ ᱫᱚ ᱠᱮᱯᱤᱴᱟᱞ ᱞᱮᱴᱟᱨ, ᱢᱟᱱᱮ ᱫᱚ ᱞᱟᱹᱴᱩ ᱟᱠᱷᱚᱨ ᱛᱮ ᱦᱩᱭᱩᱜᱼᱟ, ᱟᱨ ᱵᱟᱹᱠᱤ ᱥᱟᱱᱟᱢ ᱜᱮ ᱦᱩᱰᱤᱧ ᱟᱠᱷᱚᱨ ᱛᱮ ᱦᱩᱭᱩᱜᱼᱟ᱾ ᱟᱨᱦᱚᱸ ᱵᱚᱱ ᱵᱟᱹᱲᱛᱤ ᱥᱚᱢᱚᱭ ᱵᱚᱱ ᱪᱮᱫᱟ ᱡᱮ ᱛᱟᱞᱟ ᱨᱮᱦᱚᱸ ᱢᱤᱫ ᱵᱟᱨᱭᱟ ᱠᱟᱛᱷᱟ ᱨᱮ ᱞᱟᱹᱴᱩ ᱟᱠᱷᱚᱨ ᱞᱟᱜᱟᱜ ᱜᱮᱭᱟ᱾ ᱚᱠᱟᱨᱮ ᱞᱟᱜᱟᱜᱼᱟ, ᱚᱱᱟ ᱫᱚ ᱡᱩᱫᱟᱹᱱ ᱪᱮᱯᱴᱟᱨ ᱨᱮᱵᱚᱱ ᱯᱟᱲᱦᱟᱣᱟ᱾ ᱛᱚᱵᱮ ᱛᱤᱦᱤᱧ ᱫᱚ ᱮᱭᱟᱭ ᱢᱟᱦᱟ ᱨᱮᱭᱟᱜ ᱫᱤᱱ ᱵᱚᱱ ᱯᱟᱲᱦᱟᱣᱟ᱾ It is Sunday today. ᱛᱤᱦᱤᱧ ᱫᱚ ᱨᱚᱵᱤᱵᱟᱨ ᱠᱟᱱᱟ᱾ आज रविवार है᱾ ᱱᱚᱣᱟ ᱠᱟᱛᱷᱟ ᱨᱮᱭᱟᱜ ᱱᱚᱣᱟ ᱫᱚ ᱤᱝᱨᱮᱡᱤ ᱦᱩᱭᱱᱟ᱾ ᱢᱤᱫ ᱮᱭᱟᱭ ᱢᱟᱦᱟ, ᱢᱤᱫ ᱥᱚᱯᱛᱟᱦ, ᱚᱱᱟ ᱫᱚ ᱤᱝᱨᱮᱡᱤ ᱪᱮᱫ ᱞᱮᱠᱟ ᱛᱮᱵᱚᱱ ᱢᱮᱱᱟ? There are seven days in a week. ᱫᱚᱵᱚᱱ ᱚᱞᱟ ᱱᱚᱰᱮ, There are seven days in a week. ᱢᱮᱱᱫᱚ ᱢᱤᱫ ᱥᱚᱯᱛᱟᱦ ᱨᱮ ᱮᱭᱟᱭ ᱢᱟᱦᱟ ᱛᱟᱦᱮᱱᱟ᱾ ᱟᱫᱚ ᱱᱤᱛᱚᱜ ᱫᱚ ᱯᱷᱟᱴᱟᱯᱷᱟᱴ ᱵᱚᱱ ᱧᱮᱞ ᱵᱟᱲᱟ ᱜᱚᱫ ᱞᱟᱹᱜᱤᱫ ᱡᱮ ᱤᱝᱨᱮᱡᱤ ᱛᱮ, ᱦᱤᱱᱫᱤ ᱛᱮ ᱟᱨ ᱟᱵᱚ ᱥᱟᱱᱛᱷᱟᱞᱤ ᱛᱮ ᱪᱮᱫ ᱠᱚ ᱫᱤᱱ ᱨᱮᱭᱟᱜ ᱧᱩᱛᱩᱢ ᱢᱮᱱᱟᱜᱼᱟ᱾ ᱡᱚᱞᱫᱤ ᱡᱚᱞᱫᱤ᱾ Sunday, Monday, Tuesday, Wednesday, Thursday, Friday and Saturday᱾ ᱱᱚᱣᱟ ᱨᱮᱭᱟᱜ ᱩᱪᱪᱟᱨᱚᱱ ᱢᱚᱡᱽ ᱛᱮᱵᱚᱱ ᱟᱸᱡᱚᱢ ᱴᱷᱤᱠᱟ᱾ ᱱᱚᱣᱟ ᱫᱚ Sunday, Monday, Tuesday, Wednesday, Thursday, Friday, Saturday᱾ ᱱᱚᱣᱟ ᱫᱚ ᱦᱩᱭᱱᱟ ᱥᱳᱢᱵᱟᱨ, ᱥᱚᱨᱤ, ᱥᱟᱱᱰᱮ, ᱨᱚᱵᱤᱵᱟᱨ᱾ ᱤᱱᱟᱹ ᱛᱟᱭᱱᱚᱢ ᱥᱳᱢᱵᱟᱨ, ᱤᱱᱟᱹ ᱛᱟᱭᱱᱚᱢ ᱢᱚᱝᱜᱚᱞᱵᱟᱨ, ᱵᱩᱫᱷᱵᱟᱨ, ᱵᱨᱤᱦᱚᱥᱯᱚᱛᱤᱵᱟᱨ, ᱯᱷᱨᱟᱭᱰᱮ, ᱥᱩᱠᱨᱵᱟᱨ ᱮᱱᱰ ᱥᱚᱱᱤᱵᱟᱨ᱾ ᱥᱚᱱᱤᱵᱟᱨ᱾ ᱱᱚᱝᱠᱟ ᱜᱮ ᱦᱤᱱᱫᱤ ᱛᱮᱫᱚ ᱨᱚᱵᱤᱵᱟᱨ, ᱥᱳᱢᱵᱟᱨ, ᱢᱚᱝᱜᱚᱞᱵᱟᱨ, ᱵᱩᱫᱷᱵᱟᱨ, ᱵᱨᱤᱦᱚᱥᱯᱚᱛᱤᱵᱟᱨ, ᱥᱩᱠᱨᱵᱟᱨ, ᱥᱚᱱᱤᱵᱟᱨ᱾ ᱟᱵᱚ ᱟᱹᱫᱤᱵᱟᱹᱥᱤ ᱵᱷᱟᱥᱟ ᱛᱮᱫᱚ ᱱᱚᱣᱟ ᱫᱚᱠᱚ ᱢᱮᱛᱟᱜ ᱠᱟᱱᱟ ᱥᱤᱸᱜᱮ ᱢᱟᱦᱟ᱾ ᱥᱤᱸᱜᱮ ᱢᱟᱦᱟ᱾ ᱥᱳᱢᱵᱟᱨ ᱫᱚ ᱚᱛᱮ ᱢᱟᱦᱟ᱾ ᱚᱛᱮ ᱢᱟᱦᱟ᱾ ᱢᱚᱝᱜᱚᱞᱵᱟᱨ ᱫᱚ ᱵᱟᱞᱮ ᱢᱟᱦᱟ᱾ ᱵᱩᱫᱷᱵᱟᱨ ᱫᱚ ᱥᱟᱹᱜᱩᱱ ᱢᱟᱦᱟ᱾ ᱥᱟᱹᱜᱩᱱ ᱢᱟᱦᱟ᱾ ᱵᱨᱤᱦᱚᱥᱯᱚᱛᱤᱵᱟᱨ ᱫᱚ ᱥᱟᱹᱨᱫᱤ ᱢᱟᱦᱟ᱾ ᱥᱟᱹᱨᱫᱤ ᱢᱟᱦᱟ᱾ ᱥᱩᱠᱨᱵᱟᱨ ᱫᱚ ᱡᱟᱹᱨᱩᱢ ᱢᱟᱦᱟ᱾ ᱡᱟᱹᱨᱩᱢ, ᱡᱟᱹᱨᱩᱢ ᱢᱟᱦᱟ᱾ ᱟᱨ ᱥᱚᱱᱤᱵᱟᱨ ᱫᱚ ᱧᱩᱦᱩᱢ ᱢᱟᱦᱟ᱾ ᱱᱚᱰᱮ ᱦᱩᱰᱤᱧ ᱜᱮᱭᱟ ᱚᱞ, ᱵᱟᱯᱮ ᱧᱮᱞ ᱫᱟᱲᱮᱭᱟᱜ ᱠᱟᱱ, ᱡᱟᱦᱟᱸ ᱛᱷᱟᱢᱵᱱᱮᱞ ᱢᱮᱱᱟᱜᱼᱟ ᱪᱚᱴ ᱩᱛᱟᱹᱨ ᱵᱷᱤᱰᱤᱭᱳ ᱨᱮ, ᱚᱱᱟᱨᱮ ᱚᱱᱟ ᱢᱚᱡᱽ ᱛᱮ ᱟᱨᱦᱚᱸ ᱚᱞ ᱢᱮᱱᱟᱜᱼᱟ᱾ ᱛᱚᱵᱮ ᱱᱚᱣᱟ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ, ᱱᱚᱣᱟ ᱫᱚ ᱩ ᱠᱟᱱᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ, ᱧᱩᱦᱩᱢ ᱢᱟᱦᱟ᱾ ᱟᱵᱚ ᱱᱚᱣᱟ ᱟᱹᱫᱤᱵᱟᱹᱥᱤ ᱵᱷᱟᱥᱟ ᱛᱮᱵᱚᱱ ᱥᱮᱸᱫᱽᱨᱟ, ᱟᱵᱚ ᱞᱮᱠᱷᱟ ᱞᱮᱠᱷᱟᱱ, ᱱᱚᱣᱟ ᱵᱷᱟᱥᱟ ᱛᱮ ᱟᱵᱚ ᱡᱩᱫᱤ ᱵᱚᱱ ᱫᱤᱱ ᱵᱚᱱ ᱞᱮᱠᱷᱟ ᱤᱫᱤᱭᱟ, ᱛᱚᱵᱮ ᱠᱷᱟᱱ ᱟᱵᱚᱣᱟᱜ ᱡᱤᱭᱚᱱ ᱨᱮ ᱥᱟᱹᱜᱩᱱ ᱢᱟᱦᱟ ᱧᱩᱛᱩᱢ ᱛᱮ ᱢᱤᱫᱴᱟᱝ ᱫᱤᱱ ᱦᱤᱡᱩᱜᱼᱟ᱾ ᱛᱚᱵᱮ ᱠᱷᱟᱱ ᱢᱤᱫ ᱥᱚᱯᱛᱟ ᱨᱮ ᱟᱢ ᱢᱤᱫᱴᱟᱝ ᱥᱟᱹᱜᱩᱱ ᱢᱟᱦᱟᱢ ᱧᱟᱢᱮᱫ ᱠᱟᱱᱟ, ᱵᱟᱹᱠᱤ ᱚᱠᱟ ᱨᱮᱜᱮ ᱟᱢ ᱫᱚ ᱥᱟᱹᱜᱩᱱ ᱢᱟᱦᱟ ᱫᱚ ᱵᱟᱢ ᱧᱟᱢᱟ᱾ ᱢᱮᱱᱠᱷᱟᱱ ᱦᱮᱸ, ᱦᱤᱱᱫᱤ ᱵᱷᱟᱥᱟ ᱨᱮᱦᱚᱸ ᱡᱟᱦᱟᱸᱭ ᱦᱤᱱᱫᱤ ᱵᱷᱟᱥᱟ ᱠᱚ ᱨᱚᱲ ᱮᱫᱟ, ᱩᱱᱠᱩ ᱦᱚᱸ ᱟᱠᱚᱣᱟᱜ ᱠᱟᱛᱷᱟ ᱨᱮ ᱢᱤᱫᱴᱟᱝ ᱥᱟᱹᱜᱩᱱ ᱢᱟᱦᱟ ᱢᱮᱱᱟᱜ ᱜᱮᱭᱟ᱾ ᱡᱮᱭᱥᱮ ᱢᱚᱝᱜᱚᱞᱣᱟᱨ, ᱱᱚᱰᱮ ᱢᱤᱫᱴᱟᱝ ᱥᱟᱹᱜᱩᱱ ᱨᱮᱭᱟᱜ ᱫᱤᱱ, ᱢᱚᱝᱜᱚᱞ ᱫᱤᱱ ᱩᱱᱠᱩᱣᱟᱜ ᱧᱟᱢᱚᱜ ᱠᱟᱱᱟ᱾ ᱟᱵᱚ ᱦᱚᱸ ᱱᱚᱰᱮ ᱢᱤᱫᱴᱟᱝ ᱥᱟᱹᱜᱩᱱ ᱢᱟᱦᱟ ᱢᱮᱱᱛᱮ ᱫᱤᱱ ᱦᱤᱡᱩᱜ ᱠᱟᱱᱟ᱾ ᱟᱫᱚ ᱥᱟᱹᱜᱩᱱ ᱢᱟᱦᱟ ᱫᱚ ᱟᱵᱚ ᱫᱚ ᱚᱠᱟᱨᱮ, ᱱᱩᱠᱩ ᱫᱚ ᱪᱮᱛᱟᱱ ᱥᱮᱫ ᱠᱷᱚᱱ ᱵᱟᱨᱭᱟ ᱫᱤᱱ ᱨᱮ ᱛᱟᱭᱱᱚᱢ ᱥᱟᱹᱜᱩᱱ ᱢᱚᱝᱜᱚᱞ ᱦᱤᱡᱩᱜ ᱠᱟᱱ ᱛᱟᱠᱚᱣᱟ, ᱟᱨ ᱟᱵᱚ ᱫᱚ ᱱᱚᱛᱮ ᱯᱮᱭᱟ ᱫᱤᱱ ᱟᱨ ᱱᱚᱛᱮ ᱯᱮᱭᱟ ᱫᱤᱱ, ᱛᱟᱞᱟ ᱨᱮᱫᱚ ᱥᱟᱹᱜᱩᱱ ᱢᱟᱦᱟ᱾ ᱢᱟᱱᱮ ᱱᱚᱰᱮ ᱠᱷᱚᱱ ᱵᱟᱱᱟᱨ, ᱱᱚᱛᱮ ᱦᱚᱸ ᱩᱱᱟᱹᱜ ᱜᱮ ᱯᱟᱥᱱᱟᱣ ᱮᱫᱟ, ᱱᱚᱛᱮ ᱦᱚᱸ ᱩᱱᱟᱹᱜ ᱜᱮ ᱥᱟᱹᱜᱩᱱᱮ ᱯᱟᱥᱱᱟᱣ ᱮᱫᱟ᱾ ᱥᱟᱹᱜᱩᱱ ᱫᱚ ᱮᱭᱟᱭ ᱢᱟᱦᱟ ᱜᱮ ᱥᱟᱹᱜᱩᱱ ᱜᱮ ᱛᱟᱦᱮᱱᱟ᱾ Sunday, Monday, Tuesday, Wednesday, Thursday, Friday, Saturday, ᱱᱚᱣᱟ ᱠᱚᱦᱚᱸ ᱯᱨᱮᱠᱴᱤᱥ ᱛᱟᱵᱚᱱ ᱯᱮ᱾ ᱡᱮᱢᱚᱱ ᱥᱟᱱᱟᱢ ᱠᱟᱛᱷᱟ ᱜᱮ ᱪᱮᱫᱚᱜ ᱦᱩᱭᱩᱜᱼᱟ, ᱛᱚᱵᱮ ᱜᱮ ᱱᱚᱣᱟ ᱡᱤᱭᱚᱱ ᱫᱚ ᱥᱟᱹᱜᱩᱱᱚᱜᱼᱟ᱾ ᱱᱤᱭᱟᱹ ᱵᱷᱤᱰᱤᱭᱳ ᱨᱮᱫᱚ ᱤᱱᱠᱟ ᱜᱮ᱾ ᱱᱚᱣᱟ ᱠᱚ ᱫᱚ ᱡᱟᱦᱟᱸ ᱵᱷᱤᱰᱤᱭᱳ ᱠᱩᱞ ᱦᱩᱭᱩᱜ ᱠᱟᱱᱟ, ᱱᱚᱣᱟ ᱫᱚ ᱴᱨᱟᱭᱟᱞ ᱵᱷᱤᱰᱤᱭᱳ ᱠᱟᱱᱟ᱾ ᱚᱱᱟᱛᱮ ᱚᱠᱚᱭ ᱠᱚ ᱚᱠᱟ ᱠᱞᱟᱥ ᱠᱚᱨᱮ ᱢᱮᱱᱟᱜ ᱯᱮᱭᱟ, ᱚᱱᱟ ᱫᱚ ᱴᱷᱤᱠ ᱵᱟᱝ ᱵᱩᱡᱷᱟᱹᱣ ᱠᱟᱱᱟ᱾ ᱱᱚᱣᱟ ᱦᱳᱣᱟᱴᱥᱮᱯ ᱱᱟᱢᱵᱟᱨ ᱨᱮ ᱟᱯᱮ ᱚᱞ ᱠᱩᱞ ᱛᱟᱵᱚᱱ ᱯᱮ ᱡᱮ ᱚᱠᱟ ᱠᱞᱟᱥ ᱞᱮᱵᱮᱞ ᱨᱮᱱᱟᱜ ᱵᱷᱤᱰᱤᱭᱳ ᱟᱯᱮ ᱡᱟᱹᱨᱩᱲ ᱟᱯᱮ ᱠᱟᱱᱟ, ᱚᱱᱟ ᱦᱤᱥᱟᱹᱵ ᱜᱮ ᱟᱯᱮ ᱵᱷᱤᱰᱤᱭᱳ ᱞᱤᱝᱠ ᱞᱮ ᱠᱩᱞ ᱟᱯᱮᱭᱟ᱾ ᱵᱷᱤᱰᱤᱭᱳ ᱥᱮᱭᱟᱨ ᱦᱟᱹᱴᱤᱧ ᱛᱟᱵᱚᱱ ᱯᱮ, ᱠᱚᱢᱮᱱᱴ ᱵᱚᱠᱥ ᱨᱮ ᱫᱤᱥ ᱦᱩᱫᱤᱥ ᱞᱟᱹᱭ ᱛᱟᱵᱚᱱ ᱯᱮ᱾ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾